ᱠᱚᱢᱤᱴᱤ ᱫᱚ ᱱᱟᱦᱟᱜ 10:30 ᱨᱮᱠᱚ ᱮᱢᱟᱫ ᱞᱮᱭᱟ ᱫᱟᱠᱟ, ᱟᱨ ᱛᱮᱦᱮᱧ ᱫᱚ ᱱᱟᱦᱟᱜ ᱟᱞᱮ ᱱᱟᱥᱛᱟ ᱞᱮ ᱡᱚᱢᱮᱜᱼᱟ 12ᱴᱟ ᱨᱮ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱛᱟᱵᱚᱱ ᱫᱚ ᱱᱟᱦᱟᱜ 6 ᱮᱯᱨᱤᱞ, ᱟᱨ ᱛᱮᱦᱮᱧ ᱫᱚ ᱱᱟᱦᱟᱜ ᱯᱨᱳᱜᱨᱟᱢ ᱢᱮᱱᱟᱜᱼᱟ ᱠᱟᱱᱰᱨᱟ ᱨᱮ᱾ ᱟᱨ ᱛᱮᱦᱮᱧ ᱫᱚ ᱱᱟᱦᱟᱜ ᱡᱟᱦᱟᱸ ᱱᱟᱦᱟᱜ ᱵᱞᱚᱜ ᱵᱚᱱ ᱥᱴᱟᱨᱴᱮᱫ ᱫᱚ ᱱᱟᱦᱟᱜ, ᱱᱚᱣᱟ ᱫᱚ ᱱᱟᱣᱟ ᱵᱷᱤᱰᱤᱭᱳ ᱢᱮᱠᱤᱝ ᱠᱤᱴ ᱛᱮᱵᱚᱱ ᱮᱦᱚᱵᱮᱜᱼᱟ ᱱᱟᱦᱟᱜ᱾ ᱟᱫᱚ ᱪᱮᱫ ᱞᱮᱠᱟᱱᱟ ᱚᱱᱟ ᱢᱟᱲᱟᱝ ᱟᱱᱵᱚᱠᱥᱤᱝ ᱵᱚᱱ ᱧᱮᱞ ᱞᱮᱜᱮ᱾ ᱱᱚᱜᱼᱚ ᱱᱟ ᱥᱟᱢᱟᱱ ᱠᱟᱱ ᱛᱟᱵᱚᱱ ᱱᱟᱦᱟᱜ, ᱱᱚᱜᱼᱚ ᱱᱚᱣᱟ ᱵᱷᱤᱰᱤᱭᱳ ᱢᱮᱠᱤᱝ ᱠᱤᱴ AY49᱾ ᱛᱚ ᱱᱚᱣᱟ ᱵᱷᱤᱛᱤᱨ ᱨᱮ ᱪᱮᱫ ᱠᱚ ᱱᱟᱦᱟᱜ ᱢᱮᱱᱟᱜᱼᱟ, ᱱᱤᱛᱚᱜ ᱵᱚᱱ ᱟᱱᱵᱚᱠᱥᱤᱝᱟ᱾ ᱱᱚᱣᱟ ᱫᱚ ᱱᱟᱦᱟᱜ ᱳᱯᱮᱱ ᱵᱚᱠᱥ ᱛᱟᱦᱮᱸ ᱠᱟᱱᱟ᱾ ᱡᱚᱠᱷᱚᱱ ᱰᱮᱞᱤᱵᱷᱟᱨᱤ ᱵᱚᱭ ᱦᱤᱡᱩᱜᱼᱟ, ᱩᱱᱤ ᱨᱟᱲᱟ ᱠᱟᱛᱮ ᱫᱮᱠᱷᱟᱣ ᱟᱢᱟᱭ, ᱯᱟᱞᱮᱫ ᱨᱟᱹᱯᱩᱫ ᱠᱚ ᱛᱟᱦᱮᱱᱟ᱾ ᱟᱫᱚ ᱱᱟᱦᱟᱜ ᱨᱟᱲᱟ ᱠᱟᱛᱮ ᱫᱮᱠᱷᱟᱣ ᱟᱠᱟᱫᱤᱧᱟ ᱫᱮᱠᱷᱟ ᱫᱚ, ᱟᱨ ᱨᱟᱹᱯᱩᱫ ᱠᱚᱫᱚ ᱱᱟᱦᱟᱜ ᱵᱟᱹᱱᱩᱜᱼᱟ᱾ ᱛᱚ ᱫᱚᱦᱲᱟ ᱱᱟᱦᱟᱜ ᱟᱯᱮᱧ ᱫᱮᱠᱷᱟᱣ ᱟᱯᱮ ᱠᱟᱱ ᱛᱟᱵᱚᱣᱟ ᱪᱮᱫ ᱠᱚ ᱢᱮᱱᱟᱜᱼᱟ ᱟᱨ ᱪᱮᱫ ᱠᱚᱭ ᱠᱟᱹᱢᱤ ᱠᱟᱱᱟ ᱱᱟᱦᱟᱜ, ᱦᱮᱸ ᱥᱮ᱾ ᱟᱫᱚ ᱱᱤᱛᱚᱜ ᱫᱚᱵᱚᱱ ᱩᱰᱩᱠᱮᱜᱼᱟ᱾ ᱱᱚᱜᱼᱚᱭ ᱛᱟᱨᱟ ᱥᱴᱟᱱᱰ ᱠᱟᱱᱟ ᱱᱟᱦᱟᱜ ᱱᱚᱣᱟ ᱫᱚ ᱛᱟᱵᱚᱱ᱾ ᱱᱚᱝᱠᱟ ᱛᱤᱸᱜᱩ ᱦᱚᱸ ᱜᱟᱱᱚᱜᱼᱟ ᱱᱚᱝᱠᱟ᱾ ᱛᱟᱨᱯᱚᱨᱮ ᱱᱚᱜᱼᱚᱭ ᱛᱟᱨᱟ ᱣᱟᱭᱟᱨ, ᱟᱫᱚ ᱱᱚᱰᱮ ᱞᱟᱜᱟᱜᱼᱟ ᱟᱨ ᱠᱮᱢᱮᱨᱟ ᱨᱮ ᱞᱟᱜᱟᱜᱼᱟ᱾ ᱟᱫᱚ ᱛᱟᱨᱯᱚᱨ ᱱᱚᱜᱼᱚ ᱱᱚᱝᱠᱟᱱ ᱡᱤᱱᱤᱥ ᱠᱟᱱ ᱛᱟᱵᱚᱣᱟ, ᱱᱚᱣᱟ ᱫᱚ ᱡᱩᱞᱩᱜᱼᱟ᱾ ᱱᱚᱣᱟ ᱨᱮ ᱵᱮᱴᱨᱤ ᱱᱟᱦᱟᱜ ᱵᱟᱹᱱᱩᱜᱼᱟ, ᱟᱫᱚ ᱵᱮᱴᱨᱤ ᱱᱟᱦᱟᱜ ᱞᱟᱜᱟᱣ ᱦᱩᱭᱩᱜᱼᱟ᱾ ᱠᱟᱹᱴᱤᱡ ᱵᱮᱴᱨᱤ ᱞᱟᱜᱟᱜᱼᱟ ᱱᱟᱦᱟᱜ ᱱᱚᱰᱮ᱾ ᱴᱷᱤᱠ ᱜᱮᱭᱟ ᱛᱟᱵᱚᱱ᱾ ᱱᱚᱜᱼᱚ ᱱᱚᱣᱟ ᱡᱤᱱᱤᱥᱴᱟᱜ ᱛᱟᱵᱚᱱ᱾ ᱱᱚᱣᱟ ᱫᱚ ᱫᱟᱢ ᱯᱟᱲᱟᱣᱮᱱᱟ 587 ᱴᱟᱠᱟ, ᱢᱟᱱᱮ 567 ᱴᱟᱠᱟ᱾ ᱱᱚᱜᱼᱚ ᱱᱚᱝᱠᱟ ᱟᱱᱵᱚᱠᱥᱤᱝ ᱵᱚᱱ ᱧᱮᱞ ᱠᱮᱜᱼᱟ᱾ ᱟᱨ ᱠᱚᱢᱮᱱᱴ ᱛᱟᱵᱚᱱ ᱯᱮ ᱱᱟᱦᱟᱜ, ᱪᱮᱫ ᱞᱮᱠᱟ ᱦᱩᱭᱩᱜ ᱠᱟᱱᱟ ᱱᱟᱦᱟᱜ ᱱᱚᱣᱟ ᱵᱷᱤᱰᱤᱭᱳ ᱢᱮᱠᱤᱝ ᱠᱤᱴ ᱛᱮ ᱱᱟᱦᱟᱜ ᱱᱚᱣᱟ ᱵᱷᱤᱰᱤᱭᱳ ᱴᱟᱜ ᱠᱳᱣᱟᱞᱤᱴᱤ ᱪᱮᱫ ᱞᱮᱠᱟ ᱦᱩᱭᱩᱜ ᱠᱟᱱᱟ᱾ ᱢᱟᱱᱮ ᱱᱟᱦᱟᱜ ᱵᱷᱤᱰᱤᱭᱳ ᱠᱳᱣᱟᱞᱤᱴᱤ ᱫᱚ ᱱᱟᱦᱟᱜ ᱤᱱᱠᱟᱹ ᱜᱮ ᱛᱟᱦᱮᱱᱟ, ᱚᱱᱟ ᱵᱷᱚᱭᱮᱥ ᱠᱳᱣᱟᱞᱤᱴᱤ ᱱᱟᱦᱟᱜ, ᱢᱟᱱᱮ ᱜᱮᱫᱟᱨᱤᱝ ᱡᱟᱭᱜᱟ ᱠᱚᱨᱮ ᱱᱟᱦᱟᱜ ᱢᱤᱢᱤᱫ ᱫᱷᱟᱣ ᱵᱞᱚᱜ ᱵᱟᱝ ᱵᱮᱱᱟᱣ ᱫᱟᱲᱮ ᱦᱩᱭᱩᱜ ᱠᱟᱱᱟ ᱥᱮ, ᱫᱚᱢᱮ ᱱᱚᱭᱮᱥ ᱛᱟᱦᱮᱱ ᱠᱟᱱᱟ ᱱᱟᱦᱟᱜ, ᱵᱟᱦᱨᱮ ᱨᱮᱱᱟᱜ ᱨᱚᱲ ᱡᱟᱹᱥᱛᱤ ᱟᱸᱡᱚᱢᱚᱜ ᱠᱟᱱᱟ, ᱟᱫᱚ ᱱᱤᱡᱮᱨᱟᱜ ᱨᱚᱲ ᱵᱟᱝ ᱟᱸᱡᱚᱢᱚᱜ ᱠᱟᱱᱟ, ᱚᱱᱟ ᱠᱷᱟᱹᱛᱤᱨ ᱱᱟᱦᱟᱜ ᱱᱚᱣᱟ ᱠᱤᱴ ᱫᱚᱵᱚᱱ ᱢᱟᱜᱟᱣ ᱟᱠᱟᱜᱼᱟ᱾ ᱟᱨ ᱠᱚᱢᱮᱱᱴ ᱛᱟᱵᱚᱱ ᱯᱮ ᱱᱟᱦᱟᱜ, ᱴᱷᱤᱠ ᱜᱮᱭᱟ᱾ ᱱᱚᱣᱟ ᱢᱟ ᱱᱟᱦᱟᱜ ᱱᱤᱛᱚᱜ ᱢᱟ ᱱᱟᱦᱟᱜ ᱚᱲᱟᱜ ᱨᱮᱜᱮ ᱱᱟᱦᱟᱜ ᱵᱚᱱ ᱠᱚᱨᱟᱣᱮᱜᱼᱟ, ᱛᱟᱨᱯᱚᱨᱮ ᱱᱟᱦᱟᱜ ᱜᱮᱫᱟᱨᱤᱝ ᱡᱟᱭᱜᱟ ᱠᱚᱨᱮ ᱵᱚᱱ ᱱᱟᱦᱟᱜ ᱴᱮᱥᱴᱟ ᱱᱟᱦᱟᱜ, ᱩᱱ ᱪᱮᱫ ᱞᱮᱠᱟ ᱦᱩᱭᱩᱜ ᱠᱟᱱᱟ, ᱦᱮᱸ ᱥᱮ᱾ ᱨᱮᱰᱤ ᱠᱟᱱᱟ ᱵᱚᱱ, ᱛᱩᱯᱩ ᱨᱮᱰᱤ ᱠᱟᱹᱱᱟᱹᱧ᱾ ᱟᱨ ᱦᱟᱱᱛᱮ ᱨᱮ ᱵᱟᱹᱦᱩ ᱦᱚᱸ ᱩᱛᱩᱭ ᱤᱥᱤᱱ ᱠᱮᱜᱼᱟ ᱯᱟᱞᱮ᱾ ᱪᱮᱫ ᱞᱮᱠᱟᱢ ᱤᱥᱤᱱ ᱠᱮᱜᱼᱟ ᱥᱮ ᱟᱹᱣᱨᱤᱭᱟ? ᱤᱥᱤᱱ ᱱᱟ, ᱤᱥᱤᱱ᱾ ᱩᱛᱩ ᱤᱥᱤᱱ ᱮᱱᱟ ᱱᱟᱦᱟᱜ, ᱟᱫᱚ ᱱᱤᱛᱚᱜ ᱡᱚᱢᱟᱵᱚᱱ ᱟᱨ ᱵᱚᱱ ᱪᱟᱞᱟᱜᱼᱟ᱾ ᱱᱤᱛᱚᱜ ᱛᱟᱵᱚᱱ ᱫᱚ ᱱᱟᱦᱟᱜ ᱵᱚᱦᱲᱟᱜᱩᱰᱟᱹ ᱨᱮ ᱱᱚᱣᱟ ᱳᱵᱷᱟᱨ ᱵᱨᱤᱡᱽ ᱞᱟᱛᱟᱨ ᱨᱮ ᱢᱤᱱᱟᱹᱧᱟ᱾ ᱟᱞᱮᱭᱟᱜ ᱵᱚᱥ ᱱᱟᱦᱟᱜ ᱤᱧ ᱛᱟᱺᱜᱤ ᱟᱠᱟᱫᱼᱟ᱾ ᱟᱨ ᱟᱞᱮᱭᱟᱜ ᱠᱮᱢᱯ ᱫᱚ ᱱᱟᱦᱟᱜ ᱡᱟᱢᱥᱚᱲᱟ ᱛᱚ, ᱟᱫᱚ ᱡᱟᱢᱥᱚᱲᱟ ᱠᱷᱚᱱᱟᱜ ᱵᱚᱦᱲᱟᱜᱩᱰᱟᱹ ᱱᱟᱦᱟᱜ ᱥᱩᱨ ᱜᱮᱭᱟ, ᱟᱫᱚ ᱚᱱᱟᱛᱮ ᱱᱟᱦᱟᱜ ᱱᱚᱰᱮ ᱢᱤᱱᱟᱹᱧᱟ᱾ ᱛᱟᱺᱜᱤ ᱛᱟᱺᱜᱤ ᱛᱮ ᱛᱟᱵᱚᱱ ᱤᱧ ᱟᱹᱲᱤᱥ ᱪᱟᱵᱟᱭᱮᱱᱟ᱾ ᱟᱫᱚ ᱱᱚᱰᱮ ᱢᱚᱴᱟᱢᱩᱴᱤ 1 ᱜᱷᱚᱱᱴᱟ ᱠᱷᱚᱱᱟᱜ ᱪᱮᱛᱟᱱᱤᱧ ᱛᱟᱺᱜᱤ ᱠᱮᱫ ᱠᱚᱣᱟ᱾ ᱟᱫᱚ ᱱᱚᱰᱮ ᱠᱟᱹᱴᱤᱡ ᱱᱚᱣᱟ ᱠᱟᱡᱩ ᱥᱚᱠ ᱤᱧ ᱧᱩ ᱧᱚᱜᱮᱜᱼᱟ ᱱᱚᱰᱮ ᱳᱵᱷᱟᱨ ᱵᱨᱤᱡᱽ᱾ ᱛᱚ ᱯᱷᱟᱭᱱᱟᱞᱤ ᱜᱟᱛᱮ ᱠᱚ, ᱟᱞᱮ ᱱᱟᱦᱟᱜ ᱞᱮ ᱥᱮᱴᱮᱨ ᱟᱠᱟᱱᱟ ᱱᱚᱣᱟ ᱫᱚ ᱠᱟᱱᱰᱨᱟ ᱱᱟᱦᱟᱜ, ᱠᱟᱱᱰᱨᱟ ᱨᱮᱱᱟᱜ ᱱᱟᱦᱟᱜ ᱡᱟᱭᱜᱟ ᱨᱮᱱᱟᱜ ᱧᱩᱛᱩᱢ ᱦᱩᱭᱩᱜ ᱠᱟᱱᱟ ᱨᱟᱭᱯᱩᱨ᱾ ᱟᱨ ᱱᱚᱰᱮ ᱞᱮ ᱥᱮᱴᱮᱨ ᱟᱠᱟᱱᱟ ᱢᱚᱴᱟᱢᱩᱴᱤ 10-15 ᱢᱤᱱᱤᱴ ᱜᱟᱱ ᱜᱮ ᱦᱩᱭᱱᱟ᱾ ᱤᱧ ᱢᱚᱴᱟᱢᱩᱴᱤ ᱵᱟᱲᱟᱜᱚᱲᱟ ᱨᱮ 2 ᱜᱷᱚᱱᱴᱟ ᱜᱟᱱᱤᱧ ᱣᱮᱴ ᱞᱮᱫ ᱠᱚᱣᱟ᱾ ᱛᱟᱨᱯᱚᱨᱮ ᱵᱚᱥ ᱨᱮ 2.5 ᱜᱷᱚᱱᱴᱟ, ᱵᱚᱥ ᱨᱮ 2.5 ᱜᱷᱚᱱᱴᱟ ᱫᱩᱲᱩᱵ ᱠᱟᱛᱮ ᱟᱞᱮ ᱱᱚᱰᱮ ᱞᱮ ᱥᱮᱴᱮᱨ ᱟᱠᱟᱱᱟ᱾ ᱵᱚᱦᱲᱟᱜᱩᱲᱟᱹ ᱠᱷᱚᱱᱟᱜ ᱱᱚᱰᱮ ᱛᱮ 2.5 ᱜᱷᱚᱱᱴᱟ ᱠᱷᱚᱱᱟᱜ, ᱢᱟᱱᱮ ᱤᱱᱟᱹ 2 ᱜᱷᱚᱱᱴᱟ 40-45 ᱢᱤᱱᱤᱴ ᱜᱟᱱ ᱞᱟᱜᱟᱣ ᱮᱱᱟ᱾ ᱟᱨ ᱱᱤᱛᱚᱜ ᱫᱚ ᱱᱟᱦᱟᱜ ᱵᱚᱞ ᱠᱷᱮᱞ ᱦᱩᱭᱩᱜ ᱠᱟᱱᱟ ᱟᱹᱰᱤ ᱠᱚᱰᱟ ᱜᱮ᱾ ᱱᱚᱣᱟ ᱫᱷᱟᱨᱮ ᱱᱟᱦᱟᱜ ᱠᱚ ᱜᱳᱞ ᱟᱠᱟᱜᱼᱟ, ᱦᱟᱱᱟ ᱫᱷᱟᱨᱮ ᱵᱟᱨᱭᱟ ᱜᱳᱞ ᱠᱚ ᱡᱚᱢ ᱟᱠᱟᱜᱼᱟ, ᱯᱚᱨ ᱯᱚᱨ ᱠᱚ ᱜᱳᱞ ᱠᱮᱜᱼᱟ᱾ ᱟᱨᱟᱜ ᱡᱟᱹᱨᱥᱤ ᱵᱟᱨᱭᱟ ᱜᱳᱞ ᱠᱚ ᱡᱚᱢ ᱟᱠᱟᱜᱼᱟ᱾ ᱦᱳᱭ, ᱟᱨᱟᱜ ᱡᱟᱹᱨᱥᱤ ᱱᱟᱦᱟᱜ ᱵᱟᱨᱭᱟ ᱜᱳᱞ ᱠᱚ ᱡᱚᱢ ᱟᱠᱟᱜᱼᱟ, ᱱᱩᱠᱩ ᱞᱤᱞ ᱡᱟᱹᱨᱥᱤ ᱠᱚ ᱜᱳᱞ ᱟᱠᱟᱜᱼᱟ᱾ ᱱᱤᱛᱚᱜ ᱯᱩᱨᱟᱹ ᱪᱮᱛᱟᱱ ᱨᱮ ᱢᱮᱱᱟᱜ ᱞᱤᱧᱟ, ᱱᱚᱣᱟ ᱫᱚ ᱮᱠᱫᱚᱢ ᱛᱤᱱ ᱢᱚᱦᱞᱟ ᱪᱮᱛᱟᱱ ᱨᱮ ᱢᱮᱱᱟᱜ ᱞᱤᱧᱟ, ᱦᱮᱸ ᱥᱮ᱾ ᱱᱚᱣᱟ ᱫᱚ ᱱᱟᱦᱟᱜ ᱪᱮᱫ ᱠᱷᱟᱹᱛᱤᱨ ᱠᱚ ᱵᱮᱱᱟᱣ ᱟᱠᱟᱫ ᱵᱟᱹᱞᱤᱧ ᱵᱟᱲᱟᱭᱟ᱾ ᱛᱚ ᱡᱟᱠ, ᱢᱚᱴᱟᱢᱩᱴᱤ ᱱᱚᱜᱼᱚ ᱱᱚᱣᱟ ᱠᱚᱨᱮ ᱫᱟᱨᱮ ᱠᱚ ᱨᱚᱦᱚᱭ ᱟᱠᱟᱫ ᱯᱟᱞᱮ, ᱱᱚᱣᱟ ᱫᱟᱨᱮ ᱠᱚ ᱧᱮᱞ ᱵᱟᱲᱟ ᱞᱟᱹᱜᱤᱫ ᱛᱮᱠᱚ ᱵᱮᱱᱟᱣ ᱟᱠᱟᱫ ᱯᱟᱞᱮ ᱱᱚᱣᱟ ᱫᱚ᱾ ᱱᱟᱛᱮ ᱯᱩᱨᱟᱹ ᱵᱩᱨᱩ ᱛᱟᱵᱚᱱ, ᱟᱨ ᱦᱟᱱᱛᱮ ᱨᱮ ᱴᱨᱮᱱ ᱪᱮᱫ ᱞᱮᱠᱟ ᱪᱚᱭ ᱦᱚᱨᱮᱱ ᱠᱮᱜᱼᱟ᱾ ᱛᱟᱨᱯᱚᱨᱮ ᱱᱚᱰᱮ ᱠᱷᱚᱱᱟᱜ ᱵᱚᱞ ᱠᱷᱮᱞ ᱠᱚ ᱱᱚᱝᱠᱟ ᱠᱚ ᱧᱮᱞᱚᱜ ᱠᱟᱱᱟ᱾ ᱚᱸᱰᱮ ᱥᱤᱢ ᱛᱩᱯᱩᱫ ᱦᱩᱭᱩᱜ ᱠᱟᱱᱟ, ᱯᱩᱨᱟᱹ ᱞᱚᱵ ᱜᱮ᱾ ᱟᱨ ᱱᱚᱰᱮ ᱫᱚ ᱵᱚᱞ ᱠᱷᱮᱞ ᱦᱩᱭᱩᱜ ᱠᱟᱱᱟ᱾ ᱟᱨ ᱦᱟᱱᱟ ᱫᱷᱟᱨᱮ ᱚᱸᱰᱮ ᱛᱟᱵᱚᱱ ᱯᱷᱤᱞᱰ, ᱡᱟᱛᱨᱟ ᱥᱴᱮᱡᱽ, ᱚᱸᱰᱮ ᱠᱟᱹᱢᱤ ᱪᱟᱹᱞᱩ ᱟᱠᱟᱱᱟ᱾ ᱵᱩᱨᱩ ᱠᱚ ᱱᱚᱜᱼᱚ ᱱᱚᱝᱠᱟ ᱥᱟᱺᱜᱤᱧ ᱠᱷᱚᱱᱟᱜ ᱧᱮᱞᱚᱜ ᱠᱟᱱ ᱛᱟᱵᱚᱣᱟ, ᱯᱩᱨᱟᱹ ᱞᱚᱵ ᱜᱮ᱾ ᱵᱚᱞ ᱠᱷᱮᱞ ᱪᱟᱵᱟᱭᱮᱱ ᱛᱟᱵᱚᱣᱟ᱾ ᱩᱱᱠᱩ ᱚᱨᱮᱧᱡᱽ ᱠᱟᱞᱟᱨ ᱱᱟᱦᱟᱜ ᱟᱨᱟᱜ ᱠᱟᱞᱟᱨ ᱫᱷᱟᱨᱟ ᱠᱚ, ᱩᱱᱠᱩ ᱠᱚ ᱯᱟᱹᱰᱩᱭᱮᱱᱟ ᱟᱨ ᱱᱩᱠᱩ ᱞᱤᱞ ᱵᱟᱞᱟ ᱫᱚ ᱱᱟᱦᱟᱜ ᱠᱚ ᱫᱟᱲᱮᱭᱮᱱ ᱛᱟᱵᱚᱣᱟ᱾ ᱛᱟᱯᱚᱨᱮ ᱱᱚᱰᱮ ᱛᱟᱵᱚᱱ ᱡᱳᱜᱮᱱ ᱫᱟᱫᱟ ᱛᱟᱠᱚ ᱠᱚ ᱮᱱᱮᱡᱮᱜᱼᱟ ᱟᱨ ᱟᱞᱮᱭᱤᱡ ᱚᱨᱜᱟᱱ ᱵᱟᱞᱟ ᱟᱨ ᱢᱚᱱᱚ ᱯᱩᱨᱟᱹ ᱠᱚ ᱮᱱᱮᱡᱮᱫ ᱛᱟᱞᱮᱭᱟ᱾ ᱟᱫᱚ ᱟᱠᱚ ᱫᱚ ᱵᱟᱠᱚ ᱴᱷᱤᱠᱟᱹ ᱡᱚᱝ ᱠᱟᱱᱟ ᱱᱟᱦᱟᱜ, ᱤᱧᱤᱧ ᱠᱚᱭᱚᱜ ᱟᱠᱟᱫ ᱠᱚᱣᱟ ᱱᱚᱛᱮ ᱠᱷᱚᱱᱟᱜ᱾ ᱱᱚᱰᱮ ᱛᱟᱵᱚᱱ ᱫᱟᱠᱟ ᱠᱚ ᱟᱹᱜᱩ ᱟᱠᱟᱜᱼᱟ, ᱯᱩᱨᱟᱹ ᱰᱮᱠ ᱨᱮ ᱢᱤᱫ ᱰᱮᱠ, ᱟᱨ ᱩᱛᱩ ᱫᱚ ᱱᱟᱦᱟᱜ ᱟᱹᱣᱨᱤ ᱠᱚ ᱟᱹᱜᱩᱭᱟ᱾ ᱟᱨ ᱴᱟᱭᱤᱢ ᱫᱚ ᱱᱟᱦᱟᱜ ᱦᱩᱭ ᱡᱟᱣᱨᱟ ᱜᱚᱫᱚᱜ ᱠᱟᱱ ᱛᱟᱵᱚᱣᱟ᱾ ᱟᱨ ᱩᱛᱩ ᱜᱮ ᱱᱟᱦᱟᱜ ᱛᱤᱨᱮᱠᱚ ᱟᱹᱜᱩᱭᱮᱜᱼᱟ, ᱫᱟᱜ ᱠᱚ ᱛᱤᱨᱮᱠᱚ ᱟᱹᱜᱩᱭᱮᱜᱼᱟ᱾ ᱟᱨ ᱥᱴᱮᱡᱽ ᱱᱚᱛᱮ ᱨᱮ ᱯᱩᱨᱟᱹ ᱵᱮᱱᱟᱣ ᱨᱮᱰᱤᱭᱮᱱ ᱛᱟᱵᱚᱣᱟ᱾ ᱟᱨ ᱦᱚᱲ ᱦᱚᱸ ᱯᱟᱞᱮ ᱠᱚ ᱵᱚᱞᱚ ᱡᱟᱣᱨᱟ ᱜᱚᱫᱚᱜ ᱠᱟᱱᱟ ᱱᱟᱦᱟᱜ ᱵᱟᱹᱭ ᱵᱟᱹᱭ ᱛᱮ᱾ ᱴᱟᱭᱤᱢ ᱦᱩᱭᱱᱟ ᱥᱮ? 10:30 ᱴᱟᱭᱤᱢ ᱦᱩᱭᱱᱟ, ᱱᱤᱛ ᱱᱟᱦᱟᱜ ᱞᱮ ᱫᱟᱠᱟ ᱞᱮ ᱡᱚᱢᱮᱜᱼᱟ᱾ ᱫᱚ ᱡᱚᱢ ᱦᱩᱭᱩᱜ ᱠᱟᱱᱟ ᱯᱩᱨᱟᱹ ᱚᱛ ᱨᱮ, ᱟᱴᱮᱫ ᱯᱷᱟᱴᱮᱫ ᱪᱮᱫ ᱦᱚᱸ ᱵᱟᱹᱱᱩᱜᱼᱟ᱾ ᱦᱟᱹᱱᱤ ᱦᱟᱱᱛᱮ ᱨᱮ ᱡᱚᱢᱮᱜᱼᱟᱭ, ᱱᱟᱹᱠᱩ ᱱᱟᱛᱮ ᱨᱮᱠᱚ ᱡᱚᱢᱮᱜᱼᱟ᱾ ᱫᱟᱠᱟ ᱡᱚᱢ ᱩᱴᱷᱟᱹᱣ ᱵᱟᱲᱟᱭ ᱛᱮ ᱢᱚᱴᱟᱢᱩᱴᱤ ᱱᱟᱦᱟᱜ 10:47 ᱦᱩᱭᱱᱟ, ᱢᱟᱱᱮ 10:50 ᱜᱮ ᱱᱟᱦᱟᱜ ᱞᱟᱹᱭ ᱠᱷᱟᱱ ᱫᱚ᱾ ᱟᱫᱚ ᱱᱤᱛᱚᱜ ᱫᱚ ᱥᱟᱢᱟᱱ ᱠᱚ ᱤᱫᱤ ᱦᱩᱭᱩᱜᱼᱟ᱾ ᱟᱫᱚ ᱱᱟᱦᱟᱜ ᱡᱟᱛᱨᱟ ᱵᱚᱱ ᱮᱦᱚᱵᱟ᱾ ᱟᱫᱚ ᱱᱚᱜᱼᱚ ᱱᱚᱝᱠᱟ ᱵᱷᱟᱹᱭ ᱢᱤᱢᱤᱫ ᱫᱷᱟᱣ ᱚᱱᱠᱟ ᱫᱟᱠᱟ ᱞᱮᱴ ᱨᱮ ᱧᱟᱢᱚᱜᱼᱟ ᱟᱨ ᱫᱟᱜ ᱠᱚᱦᱚᱸ ᱵᱟᱭ ᱧᱟᱢᱚᱜᱼᱟ, ᱮᱢᱟᱱ ᱛᱮᱢᱟᱱ ᱟᱹᱰᱤ ᱠᱤᱪᱷᱩ ᱚᱥᱩᱵᱤᱫᱷᱟ ᱯᱷᱮᱥ ᱠᱟᱛᱮ ᱨᱮᱦᱚᱸ ᱡᱟᱛᱨᱟ ᱦᱩᱭᱩᱜ ᱠᱟᱱᱟ᱾ ᱟᱫᱚ ᱱᱚᱜᱼᱚ ᱱᱚᱝᱠᱟ ᱠᱚ ᱡᱟᱣᱨᱟ ᱵᱟᱲᱟ ᱟᱠᱟᱱ ᱛᱟᱵᱚᱣᱟ ᱧᱮᱧᱮᱞ ᱦᱚᱲ ᱠᱚ, ᱱᱟᱪᱟᱨ ᱫᱷᱟᱨᱟ ᱧᱚᱜ ᱜᱮ᱾ ᱟᱨ ᱪᱮᱫᱟᱜ ᱱᱟᱦᱟᱜ ᱦᱚᱞᱟ ᱱᱟᱦᱟᱜ ᱥᱳᱱᱟᱢᱩᱱᱤ ᱱᱚᱣᱟ ᱥᱩᱨ ᱨᱮ ᱡᱟᱛᱨᱟ ᱠᱮᱜᱼᱟᱭ ᱛᱚ᱾ ᱟᱫᱚ ᱛᱟᱵᱚᱱ ᱱᱤᱛᱚᱜ ᱫᱚ ᱱᱟᱦᱟᱜ ᱡᱟᱛᱨᱟ ᱪᱟᱵᱟ ᱟᱠᱟᱱᱟ ᱟᱨ ᱟᱞᱮ ᱦᱚᱸ ᱯᱩᱨᱟᱹ ᱯᱷᱨᱮᱥ ᱵᱟᱲᱟ ᱠᱟᱛᱮ ᱞᱮ ᱦᱮᱡ ᱮᱱᱟ᱾ ᱱᱚᱛᱮ ᱨᱮ ᱯᱩᱠᱷᱨᱤ ᱛᱟᱦᱮᱸ ᱠᱟᱱᱟ, ᱯᱩᱨᱟᱹ ᱰᱟᱹᱵᱽᱨᱟᱹᱭᱮᱱᱟᱞᱮ, ᱫᱚᱱ ᱠᱮᱜᱼᱟ ᱞᱮ ᱪᱟᱵᱩᱨ ᱪᱟᱵᱩᱨ᱾ ᱟᱨ ᱯᱩᱨᱟᱹ ᱱᱤᱛᱚᱜ ᱫᱚ ᱱᱟᱦᱟᱜ ᱪᱮᱫ ᱧᱟᱢᱚᱜ ᱠᱟᱱᱟ ᱡᱚᱢ ᱠᱚ, ᱚᱱᱟ ᱱᱟᱦᱟᱜ ᱞᱮ ᱛᱚᱞᱟᱥᱮᱜᱼᱟ᱾ ᱟᱨ ᱛᱟᱵᱚᱱ ᱦᱟᱱᱛᱮ ᱨᱮ ᱰᱤᱡᱮ ᱞᱟᱜᱽᱬᱮ ᱮᱱᱮᱡ ᱪᱟᱹᱞᱩ ᱟᱠᱟᱱᱟ᱾ ᱟᱫᱚ ᱱᱚᱰᱮ ᱟᱹᱰᱤᱜᱟᱱ ᱟᱵᱚᱨᱮᱱ ᱯᱷᱮᱱᱥ ᱠᱚ ᱢᱮᱱᱟᱜ ᱠᱚᱣᱟ ᱥᱮ ᱥᱟᱵᱥᱠᱨᱟᱭᱵᱟᱨ ᱠᱚ, ᱟᱫᱚ ᱦᱮᱡ ᱞᱮᱱᱟ ᱠᱚ, ᱟᱫᱚ ᱠᱚ ᱞᱟᱹᱭᱮᱫᱼᱟ, "ᱫᱟᱫᱟ ᱫᱮᱞᱟ ᱠᱟᱹᱴᱤᱡ ᱟᱞᱮ ᱥᱟᱞᱟᱜ ᱰᱤᱡᱮ ᱠᱟᱹᱴᱤᱡ ᱵᱚᱱ ᱮᱱᱮᱡ ᱧᱚᱜᱟ᱾" ᱟᱫᱚ ᱟᱠᱚ ᱥᱟᱞᱟᱜ ᱮᱱᱮᱡ ᱵᱟᱲᱟ ᱦᱩᱭᱱᱟ᱾ ᱮᱱᱮᱡ ᱵᱟᱲᱟ ᱠᱟᱛᱮ ᱟᱫᱚ ᱱᱤᱛᱚᱜ ᱫᱚ ᱱᱟᱦᱟᱜ ᱧᱮᱞ ᱦᱩᱭᱩᱜ ᱠᱟᱱᱟ ᱱᱟᱦᱟᱜ ᱪᱮᱫ ᱧᱟᱢᱚᱜ ᱠᱟᱱᱟ ᱱᱟᱦᱟᱜ ᱱᱟᱥᱛᱟ ᱱᱟᱦᱟᱜ, ᱚᱱᱟ ᱢᱟᱲᱟᱝ ᱡᱚᱢ ᱦᱩᱭᱩᱜᱼᱟ᱾ ᱛᱟᱨᱯᱚᱨᱮ ᱱᱟᱦᱟᱜ ᱱᱚᱰᱮ ᱠᱷᱚᱱᱟᱜ ᱛᱤᱨᱮᱞᱮ ᱩᱰᱩᱠᱚᱜ ᱠᱟᱱᱟ᱾ ᱛᱟᱨᱯᱚᱨᱮ ᱟᱞᱮᱭᱟᱜ ᱥᱟᱢᱟᱱ ᱠᱚᱫᱚ ᱱᱟᱦᱟᱜ ᱨᱮᱰᱤ ᱪᱟᱵᱟ ᱜᱚᱫ ᱟᱠᱟᱱᱟ, ᱥᱟᱢᱴᱟᱣ ᱪᱟᱵᱟ ᱜᱚᱫ ᱟᱠᱟᱱᱟ᱾ ᱯᱷᱞᱟᱴ ᱫᱚ ᱱᱟᱦᱟᱜ ᱠᱚ ᱥᱟᱢᱴᱟᱣ ᱪᱟᱵᱟ ᱟᱠᱟᱫᱼᱟ, ᱠᱷᱟᱹᱞᱤ ᱚᱱᱟ ᱵᱚᱠᱥ ᱠᱚ ᱱᱟᱦᱟᱜ ᱞᱟᱫᱮ ᱞᱮᱱᱠᱷᱟᱱ ᱜᱮ, ᱟᱨ ᱵᱟᱠᱥᱚ ᱱᱟᱦᱟᱜ, ᱢᱟᱱᱮ ᱥᱟᱣᱩᱱᱰ ᱵᱚᱠᱥ ᱟᱨ ᱚᱱᱟ ᱢᱮᱥᱤᱱ ᱵᱟᱠᱥᱚ ᱱᱟᱦᱟᱜ ᱚᱱᱟ ᱞᱳᱰ ᱵᱟᱹᱠᱤ ᱢᱮᱱᱟᱜᱼᱟ᱾ ᱟᱨ ᱛᱟᱵᱚᱱ ᱟᱨ ᱦᱟᱱᱛᱮ ᱨᱮ ᱥᱮᱨᱮᱧ ᱪᱟᱹᱞᱩ ᱟᱠᱟᱱᱟ, ᱟᱫᱚ ᱚᱱᱟ ᱵᱷᱤᱰᱤᱭᱳ ᱢᱮᱠᱤᱝ ᱠᱤᱴ ᱱᱟᱦᱟᱜ ᱵᱟᱵᱚᱱ ᱩᱰᱩᱠ ᱟᱠᱟᱫᱼᱟ ᱱᱟᱦᱟᱜ᱾ ᱚᱠᱟ ᱥᱮᱫ ᱛᱮᱢ ᱦᱮᱡ ᱮᱱᱟ? ᱦᱮᱸ? ᱦᱟᱱᱮ ᱠᱚ, ᱦᱟᱱᱮ ᱠᱚ, ᱦᱟᱱᱮ ᱠᱚ᱾ ᱵᱟᱝ, ᱟᱵᱚ ᱫᱚ ᱴᱷᱤᱠ ᱛᱮᱜᱮ ᱵᱚᱱ ᱦᱮᱡ ᱟᱠᱟᱱᱟ᱾ ᱱᱚᱰᱮ ᱤᱡ ᱢᱮᱱᱟᱜᱼᱟ, ᱵᱟᱝ ᱞᱮᱵᱮᱫ ᱦᱩᱭ ᱟᱠᱟᱱᱟ ᱟᱵᱚ ᱫᱚ᱾ ᱴᱟᱭᱤᱢ ᱛᱟᱵᱚᱱ ᱱᱤᱛᱚᱜ ᱱᱟᱦᱟᱜ 12ᱴᱟ ᱥᱟᱰᱮ ᱠᱟᱱᱟ ᱱᱟᱦᱟᱜ, ᱦᱮᱸ ᱥᱮ? ᱟᱨ 12ᱴᱟ ᱥᱟᱰᱮ ᱠᱟᱱᱟ, ᱱᱤᱛᱚᱜ ᱫᱚ ᱱᱟᱦᱟᱜ ᱫᱷᱚᱞᱵᱷᱩᱢᱜᱚᱲ ᱞᱮ ᱥᱮᱴᱮᱨ ᱟᱠᱟᱱᱟ᱾ ᱟᱨ ᱱᱚᱜᱼᱚᱭ ᱛᱟᱵᱚᱱ ᱴᱟᱭᱤᱢ ᱫᱚ 12ᱴᱟ ᱥᱟᱰᱮ ᱠᱟᱱᱟ᱾ ᱟᱫᱚ ᱱᱤᱛᱚᱜ ᱱᱟᱦᱟᱜ ᱞᱮ ᱱᱟᱥᱛᱟ ᱧᱚᱜᱚᱜ ᱞᱟᱹᱜᱤᱫ ᱱᱟᱦᱟᱜ, ᱪᱮᱫ ᱠᱚ ᱱᱟᱦᱟᱜ ᱞᱮ ᱡᱚᱢ ᱞᱟᱹᱜᱤᱫ ᱱᱟ᱾ ᱟᱫᱚ ᱛᱟᱵᱚᱱ ᱱᱟᱦᱟᱜ ᱱᱚᱜᱼᱚᱭ ᱛᱟᱵᱚᱱ ᱡᱚᱢᱟᱜ ᱫᱚ ᱱᱟᱦᱟᱜ ᱯᱩᱨᱟᱹ ᱞᱚᱵ ᱜᱮ, ᱥᱚᱢᱳᱥᱟ, ᱥᱤᱸᱜᱟᱲᱟ ᱟᱨ ᱱᱚᱣᱟ ᱥᱤᱵᱤᱞ ᱪᱟᱴᱱᱤ᱾ ᱪᱮᱫ ᱞᱮᱠᱟ, ᱮᱦᱚᱵ ᱩᱛᱟᱹᱨ ᱠᱮᱜᱼᱟᱢ? ᱮᱦᱚᱵ ᱩᱛᱟᱹᱨ ᱜᱤᱧ᱾ ᱟᱹᱰᱤ ᱡᱳᱨ ᱨᱮᱸᱜᱮᱡ ᱟᱠᱟᱫᱤᱧ ᱛᱟᱦᱮᱸᱫ᱾ ᱟᱹᱰᱤ ᱡᱳᱨ ᱨᱮᱸᱜᱮᱡ, 12ᱴᱟ ᱥᱟᱰᱮ ᱠᱟᱱᱟ, ᱵᱟᱝ ᱨᱮᱸᱜᱮᱡᱼᱟ ᱢᱟᱱᱮ? ᱢᱤᱫ ᱫᱷᱟᱣ ᱨᱮ ᱢᱟᱱᱮ ᱟᱫᱷᱟᱧ ᱜᱮᱨ ᱟᱠᱟᱫᱼᱟ, ᱩᱱᱟᱹᱜ ᱡᱳᱨ ᱨᱮᱸᱜᱮᱡ ᱟᱠᱟᱫᱤᱧ᱾ ᱟᱫᱚ ᱯᱩᱨᱟᱹ ᱡᱩᱴᱤ ᱡᱚᱴᱟᱜ ᱞᱮ ᱡᱚᱢ ᱠᱮᱜᱼᱟ, ᱢᱟᱱᱮ ᱯᱚᱱᱭᱟ ᱠᱟᱛᱮ ᱥᱤᱸᱜᱟᱲᱟ ᱞᱮ ᱡᱚᱢ ᱠᱮᱜᱼᱟ᱾ ᱛᱤᱥ ᱠᱷᱚᱱ ᱪᱚ ᱵᱟᱞᱮ ᱡᱚᱢ ᱟᱠᱟᱫ ᱞᱮᱠᱟ᱾ ᱛᱤᱥ ᱠᱷᱚᱱ ᱪᱚ ᱵᱟᱞᱮ ᱡᱚᱢ ᱟᱠᱟᱫ ᱞᱮᱠᱟ, ᱢᱟᱱᱮ ᱦᱚᱞᱟ 10:30 ᱠᱷᱚᱱᱟᱜ ᱫᱚ᱾ ᱦᱚᱞᱟ 10:30 ᱨᱮ ᱠᱚᱢᱤᱴᱤ ᱫᱚ ᱱᱟᱦᱟᱜ 10:30 ᱨᱮᱠᱚ ᱮᱢᱟᱫ ᱞᱮᱭᱟ ᱫᱟᱠᱟ, ᱟᱨ ᱛᱮᱦᱮᱧ ᱫᱚ ᱱᱟᱦᱟᱜ ᱟᱞᱮ ᱱᱟᱥᱛᱟ ᱞᱮ ᱡᱚᱢᱮᱜᱼᱟ 12ᱴᱟ ᱨᱮ᱾ ᱫᱟᱠᱟ ᱟᱨ ᱨᱚᱝᱜᱚ᱾ No, no, no. Committee ᱢᱟ ᱫᱟᱠᱟ ᱟᱨ ᱨᱚᱝᱜᱚ ᱛᱚ ᱫᱷᱟᱨᱟ, ᱟᱫᱚ ᱟᱵᱚ ᱢᱟ ᱵᱟᱪᱷᱟᱣ ᱥᱤᱥᱴᱮᱢ ᱵᱟᱝᱟ ᱵᱩᱡᱷᱟᱹᱣ᱾ ᱡᱟᱦᱟᱸ ᱜᱮᱵᱚᱱ ᱧᱟᱢ ᱯᱮᱥᱟᱣ ᱤᱫᱤᱭᱟ ᱵᱚᱱ, ᱯᱮᱥᱟᱣ ᱤᱫᱤ ᱠᱮᱜᱼᱟ ᱵᱚᱱ᱾ ᱚ, ᱟᱨ ᱛᱮᱦᱮᱧ ᱦᱚᱸᱵᱚᱱ ᱮᱢᱟᱜ ᱫᱟ 12ᱴᱟ ᱨᱮ ᱱᱟᱥᱛᱟ᱾ ᱫᱟᱠᱟ ᱯᱮ ᱡᱚᱢᱟ 12ᱴᱟ ᱨᱮ, ᱵᱟᱝᱟ, ᱟᱞᱮ ᱫᱚ ᱱᱟᱥᱛᱟ ᱞᱮ ᱡᱚᱢᱟ᱾ ᱟᱫᱚ ᱱᱚᱜᱼᱚ ᱱᱚᱝᱠᱟ ᱵᱷᱟᱹᱭ, ᱥᱤᱡᱤᱱ ᱪᱟᱵᱟ ᱤᱫᱤᱜ ᱠᱟᱱᱟ ᱥᱮ, ᱟᱫᱚ ᱪᱮᱫ ᱡᱮ ᱪᱤᱠᱟᱹᱜ ᱠᱟᱱᱟ ᱵᱟᱞᱮ ᱴᱷᱤᱠᱟᱹ ᱫᱟᱲᱮᱭᱟᱜ ᱠᱟᱱᱟ᱾ ᱱᱚᱝᱠᱟ ᱡᱚᱢ ᱧᱩ ᱠᱚ ᱞᱮ ᱚᱴᱷᱤᱠᱟᱹᱬ ᱪᱟᱵᱟ ᱜᱚᱫᱚᱜ ᱠᱟᱱᱟ, ᱟᱹᱰᱤ ᱢᱚᱡᱟ ᱜᱮᱢ ᱵᱩᱡᱷᱟᱹᱣᱟ ᱮᱠᱫᱚᱢ᱾ No, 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 no. ᱯᱩᱭᱥᱟᱹ ᱠᱚ ᱧᱟᱢᱚᱜᱼᱟ ᱥᱮ ᱵᱟᱝ ᱴᱷᱤᱠᱟᱹᱬ ᱵᱟᱝ ᱵᱩᱡᱷᱟᱹᱜ ᱠᱟᱱᱟ᱾ ᱢᱚᱱᱮ ᱢᱚᱱᱮ ᱛᱮᱫᱚ ᱦᱟᱸᱜ ᱠᱟᱭᱨᱟ ᱱᱟᱜ ᱵᱟᱜᱟᱣ ᱥᱟᱱᱟᱭᱮᱫ ᱞᱮᱭᱟ, ᱯᱚᱴᱚᱡ ᱟᱞᱮ ᱞᱟᱹᱭᱮᱫᱼᱟ ᱞᱮ᱾ ᱱᱚᱰᱮ ᱠᱟᱭᱨᱟ ᱠᱚ ᱵᱟᱜᱟᱣ ᱥᱟᱱᱟᱭᱮᱫ ᱞᱮᱭᱟ, ᱟᱫᱚ ᱞᱮ ᱞᱟᱹᱭᱟ, ᱟᱞᱮ ᱫᱚ ᱡᱟᱛᱨᱟ ᱡᱚᱜᱽ ᱫᱚᱞᱟ ᱨᱮᱱ ᱠᱟᱱᱟᱞᱮ᱾ ᱢᱟᱱᱮ ᱧᱤᱫᱟᱹ ᱩᱡᱽᱜᱩᱨᱟᱹ ᱛᱮ ᱟᱹᱰᱤ ᱵᱟᱹᱲᱛᱤ ᱜᱮ ᱵᱩᱡᱷᱟᱹᱜ ᱠᱟᱱᱟ ᱥᱮ᱾ ᱢᱤᱫᱴᱟᱝ ᱜᱟᱱ ᱯᱷᱳᱴᱳ ᱪᱤᱛᱟᱹᱨ ᱡᱚᱢᱟ᱾ ᱚᱱᱟ ᱠᱚ ᱱᱤᱡᱮᱨᱟᱜ ᱯᱩᱭᱥᱟᱹ ᱛᱮ ᱨᱮᱦᱚᱸ ᱤᱫᱤ ᱦᱩᱭᱩᱜᱼᱟ᱾ ᱟᱫᱚ ᱦᱚᱲᱟᱜ ᱪᱟᱢ ᱠᱩᱢᱵᱽᱲᱩᱭᱟ, ᱱᱚᱣᱟ ᱫᱚ ᱡᱟᱥᱴ ᱞᱮ ᱢᱚᱡᱟᱠ ᱠᱮᱜᱼᱟ᱾ ᱟᱫᱚ ᱛᱟᱵᱚᱱ ᱚᱲᱟᱜ ᱯᱷᱟᱭᱱᱟᱞᱤ ᱥᱮᱴᱮᱨᱮᱱᱟ, ᱟᱨ ᱥᱮᱴᱮᱨ ᱠᱟᱛᱮ ᱱᱤᱛᱚᱜ ᱫᱟᱠᱟ ᱡᱚᱢ ᱦᱩᱭᱩᱜᱼᱟ᱾ ᱟᱫᱚ ᱱᱚᱜᱼᱚ ᱱᱚᱝᱠᱟ ᱛᱟᱵᱚᱱ ᱵᱷᱟᱹᱭ ᱟᱵᱚᱣᱟᱜ ᱡᱟᱛᱨᱟ ᱞᱟᱭᱤᱯᱷ ᱫᱚ, ᱛᱟᱨᱟ ᱨᱟᱹᱥᱠᱟᱹ ᱛᱟᱨᱟ ᱫᱩᱠ, ᱫᱩᱠ ᱟᱨ ᱨᱟᱹᱥᱠᱟᱹ ᱛᱟᱞᱟᱨᱮ ᱡᱤᱭᱚᱱ ᱠᱷᱟᱸᱰᱟᱣ ᱦᱩᱭᱩᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾